ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱮ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱫᱚ ᱵᱤᱥᱮᱥ ᱫᱤᱱ ᱠᱟᱱᱟ, 15 ᱟᱜᱚᱥᱴ, ᱤᱱᱰᱤᱯᱮᱱᱰᱮᱱᱥ ᱰᱮ᱾ ᱟᱨ ᱡᱚᱛᱚ ᱠᱚ ᱤᱧᱟᱹᱜ LS ᱦᱤᱨᱞᱟᱹ ᱵᱞᱚᱜ ᱨᱮ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧᱟᱜ ᱵᱞᱚᱜ ᱫᱚ ᱢᱤᱫᱴᱮᱱ ᱥᱯᱮᱥᱟᱞ ᱵᱞᱚᱜ ᱦᱩᱭᱩᱜᱼᱟ᱾ ᱟᱨ ᱚᱱᱟᱛᱮᱧ ᱱᱮᱦᱚᱨᱤᱧ ᱫᱚᱦᱚᱭᱮᱫᱟ, ᱡᱮᱢᱚᱱ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱟᱦᱟᱜ ᱱᱚᱣᱟ ᱵᱷᱤᱰᱤᱭᱳ ᱯᱮ ᱧᱮᱞ ᱯᱩᱨᱟᱹᱣ ᱛᱟᱵᱚᱱ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱱ, ᱢᱩᱪᱟᱹᱫ ᱨᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱛᱚ ᱛᱮᱦᱮᱧ ᱫᱚ ᱢᱤᱫᱴᱮᱡ ᱫᱷᱟᱢᱟᱠᱟ ᱠᱷᱮᱞᱟ ᱦᱩᱭᱩᱜ ᱠᱟᱱᱟ, ᱯᱷᱩᱴᱵᱚᱞ ᱠᱷᱮᱞᱟ᱾ ᱟᱨ ᱚᱸᱰᱮ ᱜᱮᱧ ᱢᱚᱦᱰᱟᱣ ᱠᱟᱱᱟ ᱤᱧ ᱫᱚ᱾ ᱟᱨ ᱚᱸᱰᱮᱱᱟᱜ ᱠᱷᱮᱞᱟ ᱠᱚᱧ ᱧᱮᱞ ᱦᱚᱪᱚ ᱯᱮᱭᱟ ᱱᱟᱦᱟᱜ᱾ ᱟᱫᱚ ᱱᱮᱦᱚᱨᱤᱧ ᱫᱚᱦᱚᱭᱮᱫᱟ, ᱡᱮᱢᱚᱱ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ ᱱᱚᱣᱟ ᱵᱷᱤᱰᱤᱭᱳ᱾ ᱱᱚᱜᱼᱚ ᱱᱚᱝᱠᱟᱧ ᱢᱚᱦᱰᱟᱣ ᱠᱟᱱᱟ ᱜᱟᱹᱰᱤ ᱛᱮ᱾ ᱟᱨ ᱥᱟᱶᱛᱮ ᱤᱧᱟᱹᱜ ᱯᱷᱟᱨᱟᱨᱤ ᱜᱟᱹᱰᱤ ᱨᱮ ᱛᱤᱨᱚᱝᱜᱟ ᱦᱚᱸ ᱨᱤᱯᱤ ᱨᱤᱯᱤ ᱦᱚᱭ ᱛᱮ ᱨᱤᱯᱤ ᱨᱤᱯᱤᱜ ᱠᱟᱱᱟ᱾ ᱱᱚᱜᱼᱚ ᱱᱚᱝᱠᱟ᱾ ᱟᱨ ᱚᱱᱟ ᱰᱟᱦᱟᱨ ᱛᱮᱜᱮ ᱤᱧ ᱫᱚᱧ ᱢᱚᱦᱰᱟᱣ ᱠᱟᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱥᱚᱜ ᱠᱟᱹᱱᱟᱹᱧ ᱠᱩᱥᱤᱭᱟᱜ ᱯᱮ ᱱᱟᱦᱟᱜ᱾ ᱛᱮᱦᱮᱧ ᱫᱚ ᱟᱹᱰᱤ ᱫᱷᱟᱢᱟᱠᱟ ᱠᱷᱮᱞᱟ ᱦᱩᱭᱩᱜᱼᱟ᱾ ᱟᱥᱟᱢ ᱵᱮᱝᱜᱚᱞ ᱠᱚᱨᱮᱱ ᱯᱞᱮᱭᱟᱨ ᱠᱚ ᱠᱚ ᱡᱟᱨᱣᱟ ᱠᱟᱱᱟ᱾ ᱟᱨ ᱤᱧ ᱫᱚ ᱚᱸᱰᱮ ᱜᱤᱧ ᱪᱟᱞᱟᱜ ᱠᱟᱱᱟ᱾ ᱟᱨ ᱚᱱᱟᱛᱮ ᱱᱮᱦᱚᱨᱤᱧ ᱫᱚᱦᱚᱭᱮᱫᱟ, ᱡᱮᱢᱚᱱ ᱢᱚᱡᱽ ᱛᱮ ᱧᱮᱞ ᱛᱟᱵᱚᱱ ᱯᱮ ᱱᱚᱣᱟ ᱵᱷᱤᱰᱤᱭᱳ᱾ ᱟᱨᱤᱧ ᱠᱩᱨᱩᱢᱩᱴᱩᱭᱟ ᱚᱸᱰᱮ ᱪᱮᱫ ᱞᱮᱠᱟ ᱠᱚ ᱠᱷᱮᱞᱟᱭᱮᱫᱟ ᱥᱮ ᱪᱮᱫ ᱠᱚ ᱮᱠᱴᱤᱵᱷᱤᱴᱤᱥ ᱦᱩᱭᱩᱜ ᱠᱟᱱᱟ ᱚᱸᱰᱮ, ᱚᱱᱟ ᱠᱚᱦᱚᱸᱧ ᱧᱮᱞ ᱦᱚᱪᱚ ᱵᱚᱱᱟ᱾ ᱛᱚ ᱜᱟᱛᱮ ᱠᱚ, ᱯᱷᱟᱭᱱᱟᱞᱤ ᱱᱚᱣᱟ ᱡᱟᱭᱜᱟᱧ ᱦᱮᱡ ᱛᱤᱭᱳᱜ ᱠᱟᱜᱼᱟ᱾ ᱚᱱᱮ ᱚᱱᱠᱟ ᱫᱚ ᱮᱱᱟᱱᱤᱧ ᱞᱟᱹᱭᱟᱫ ᱵᱚᱱ ᱛᱟᱦᱮᱸ ᱠᱟᱱ, ᱵᱚᱞ ᱠᱷᱮᱞᱟ ᱪᱟᱞᱟᱜ ᱠᱟᱱᱟ ᱟᱨ ᱟᱹᱰᱤ ᱫᱩᱢᱩᱫ ᱜᱮ ᱦᱚᱲ ᱠᱚ ᱡᱟᱣᱨᱟ ᱠᱟᱱᱟ᱾ ᱧᱮᱞ ᱦᱚᱪᱚ ᱵᱚᱱᱟᱹᱧ, ᱚᱱᱠᱟ ᱦᱟᱴ ᱢᱮᱞᱟ ᱥᱮ ᱢᱮᱞᱟ ᱵᱟᱡᱟᱨ ᱞᱮᱠᱟ ᱵᱚᱱ ᱢᱮᱱ ᱠᱮᱭᱟ, ᱟᱹᱰᱤ ᱫᱩᱢᱩᱫ ᱫᱩᱢᱩᱫ ᱦᱚᱲ᱾ ᱟᱫᱚ ᱢᱤᱫ ᱜᱷᱟᱹᱲᱤ ᱛᱟᱭᱚᱢ ᱠᱷᱟᱱ ᱜᱮ ᱚᱱᱛᱮ ᱪᱟᱞᱟᱜᱼᱟ, ᱚᱠᱟᱨᱮ ᱠᱷᱮᱞᱟ ᱦᱩᱭᱩᱜ ᱠᱟᱱᱟ, ᱱᱚᱣᱟ ᱵᱚᱞ ᱯᱷᱤᱞᱰ ᱵᱷᱤᱛᱨᱤ ᱱᱟᱠᱷᱟ ᱜᱮ ᱱᱟᱦᱟᱜ᱾ ᱟᱫᱚ ᱧᱮᱞ ᱦᱚᱪᱚ ᱵᱚᱱᱟ, ᱱᱚᱜᱼᱚ ᱱᱚᱝᱠᱟ ᱠᱚ ᱡᱟᱣᱨᱟ ᱠᱟᱱᱟ᱾ Best of luck. ᱟᱥᱚᱞ ᱧᱩᱛᱩᱢ ᱪᱮᱫ ᱠᱟᱱ ᱛᱟᱢᱟ ᱪᱮᱱᱮᱞ ᱨᱮᱭᱟᱜ? LS ᱦᱤᱨᱞᱟᱹ ᱵᱞᱚᱜ, LS᱾ ᱛᱚ ᱜᱟᱛᱮ ᱠᱚ, ᱱᱤᱛᱚᱜ ᱫᱚ ᱮᱠᱟ ᱫᱷᱟᱢᱟᱠᱟ ᱠᱷᱮᱞᱟ ᱮᱦᱚᱵᱚᱜ ᱞᱟᱹᱜᱤᱫ ᱠᱟᱱᱟ, ᱯᱷᱟᱭᱱᱟᱞ ᱨᱟᱣᱩᱱᱰ ᱠᱟᱱᱟ᱾ ᱟᱨ ᱱᱩᱠᱩ ᱵᱟᱱᱟᱨ ᱫᱚᱞ ᱨᱮᱱ ᱯᱞᱮᱭᱟᱨᱥ ᱠᱚ ᱨᱮᱰᱤ ᱠᱟᱱᱟ ᱠᱚ ᱵᱚᱞ ᱯᱷᱤᱞᱰ ᱛᱮ ᱯᱷᱮᱰᱚᱜ ᱞᱟᱹᱜᱤᱫ ᱛᱮ᱾ ᱱᱩᱠᱩ ᱵᱚᱱ ᱧᱮᱞ ᱫᱟᱲᱮ ᱠᱚ ᱠᱟᱱᱟ᱾ ᱟᱨ ᱱᱩᱠᱩ ᱫᱚ ᱥᱤᱫᱩ ᱠᱟᱹᱱᱦᱩ FC ᱟᱨ ᱜᱩᱨᱩ ᱠᱷᱮᱞᱟ᱾ ᱟᱨ ᱱᱩᱠᱩᱴᱟᱜ ᱫᱚ ᱩᱱᱠᱩ ᱵᱚᱱ ᱧᱮᱞ ᱫᱟᱲᱮ ᱠᱚ ᱠᱟᱱᱟ ᱥᱟᱥᱟᱝ ᱡᱟᱹᱨᱥᱤ, ᱩᱱᱠᱩᱧ ᱠᱩᱞᱤ ᱠᱚᱣᱟ ᱚᱠᱟᱨᱮᱱ ᱠᱟᱱᱟ ᱠᱚ᱾ ᱟᱨ ᱱᱩᱠᱩ ᱢᱤᱫ ᱫᱚᱞ, ᱟᱯᱮ ᱫᱚ ᱚᱠᱟᱴᱟᱜ ᱠᱞᱟᱵᱽ? ᱱᱤᱭᱩ ᱥᱟᱜᱮᱱ ᱠᱞᱟᱵᱽ᱾ ᱚᱠᱟᱨᱮ? ᱥᱤᱞᱟᱭᱢᱟᱛᱟ᱾ ᱚᱠᱟᱨᱮ ᱟᱢ ᱫᱚ? ᱵᱤᱨ ᱥᱮᱫ᱾ ᱟᱪᱪᱷᱟ᱾ ᱨᱟᱡᱽᱵᱤᱨ᱾ ᱛᱚ ᱱᱤᱭᱩ ᱥᱟᱜᱮᱱ ᱠᱞᱟᱵᱽ ᱥᱤᱞᱟᱭᱢᱟᱛᱟ ᱨᱟᱡᱽᱵᱤᱨ᱾ ᱟᱨ ᱪᱮᱫ ᱯᱮ ᱟᱥᱚᱜᱚᱜ ᱠᱟᱱᱟ? ᱟᱞᱮ ᱡᱮᱢᱚᱱ ᱱᱤᱛᱚᱜ ᱯᱨᱟᱭᱤᱡᱽ ᱞᱮ ᱤᱫᱤᱭᱟ᱾ ᱱᱤᱛᱚᱜ ᱯᱨᱟᱭᱤᱡᱽ ᱯᱮ ᱤᱫᱤᱭᱟ᱾ ᱛᱚ ᱤᱧᱟᱹᱜ ᱦᱚᱸ ᱟᱥ ᱛᱟᱦᱮᱱᱚᱜ ᱠᱟᱱᱟ ᱡᱮᱢᱚᱱ ᱟᱯᱮᱭᱟᱜ ᱟᱥ ᱯᱩᱨᱟᱹᱜ ᱛᱟᱯᱮ ᱢᱟ᱾ ᱛᱚ ᱢᱚᱡᱽ ᱛᱮ ᱠᱷᱮᱞᱟᱭ ᱯᱮ, ᱚᱞ ᱫᱟ ᱵᱮᱥᱴ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱱᱩᱠᱩᱴᱟᱜ ᱦᱚᱸ ᱟᱥ ᱢᱮᱱᱟᱜ ᱛᱟᱠᱚᱣᱟ ᱞᱟᱹᱴᱩᱣᱟᱜ ᱯᱨᱟᱭᱤᱡᱽ ᱤᱫᱤ ᱞᱟᱹᱜᱤᱫ ᱛᱮ, ᱣᱤᱱᱟᱨ ᱴᱨᱚᱯᱷᱤ ᱤᱫᱤ ᱞᱟᱹᱜᱤᱫ ᱛᱮ, ᱥᱮ ᱪᱮᱫ ᱞᱮᱠᱟ ᱯᱮ ᱢᱮᱱᱫᱟ? ᱣᱤᱱᱟᱨ ᱴᱨᱚᱯᱷᱤ᱾ ᱣᱤᱱᱟᱨ ᱴᱨᱚᱯᱷᱤ ᱤᱫᱤ ᱞᱟᱹᱜᱤᱫ ᱛᱮ ᱟᱥ ᱢᱮᱱᱟᱜ ᱛᱟᱠᱚᱣᱟ᱾ ᱟᱫᱚ ᱚᱱᱟᱛᱮ ᱤᱧᱟᱹᱜ ᱟᱥ ᱢᱮᱱᱟᱜᱼᱟ ᱟᱯᱮ ᱞᱟᱹᱴᱩᱣᱟᱜ ᱯᱮ ᱤᱫᱤᱭᱟ᱾ ᱤᱧ ᱥᱮᱫ ᱠᱷᱚᱱ ᱦᱚᱸ ᱟᱯᱮᱭᱟᱜ ᱢᱚᱱᱮ ᱡᱟᱦᱟᱸ ᱯᱩᱨᱟᱹᱜ ᱛᱟᱯᱮ ᱢᱟ᱾ ᱢᱚᱡᱽ ᱛᱮ ᱠᱷᱮᱞᱟᱭ ᱯᱮ, ᱚᱞ ᱫᱟ ᱵᱮᱥᱴ᱾ ᱟᱨ ᱚᱱᱠᱟ ᱢᱤᱫ ᱜᱷᱟᱹᱲᱤᱡ ᱛᱟᱭᱚᱢ ᱠᱷᱟᱱ ᱜᱮ ᱱᱩᱠᱩ ᱯᱞᱮᱭᱟᱨᱥ ᱠᱚ ᱵᱚᱞ ᱯᱷᱤᱞᱰ ᱛᱮᱠᱚ ᱯᱷᱮᱰ ᱮᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱱᱩᱠᱩ ᱛᱟᱞᱟᱨᱮ ᱟᱹᱰᱤ ᱜᱷᱟᱴᱟᱢᱟᱨᱤ ᱠᱷᱮᱞᱟ ᱜᱮ ᱦᱩᱭᱩᱜᱼᱟ᱾ ᱟᱨ ᱧᱮᱧᱮᱞᱤᱭᱟᱹ ᱠᱚᱦᱚᱸ ᱚᱱᱠᱟ ᱟᱹᱰᱤ ᱫᱩᱸᱜᱩᱫ ᱜᱮ ᱠᱚ ᱡᱟᱣᱨᱟ ᱟᱠᱟᱱᱟ ᱚᱱᱠᱟ᱾ ᱛᱚ ᱜᱟᱛᱮ ᱠᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱟᱹᱰᱤ ᱫᱷᱟᱢᱟᱠᱟ ᱠᱷᱮᱞᱟ ᱧᱮᱞ ᱦᱚᱪᱚ ᱵᱚᱱᱟ ᱢᱤᱫ ᱜᱷᱟᱹᱲᱤᱡ ᱛᱟᱭᱚᱢ ᱠᱷᱟᱱ ᱜᱮ᱾ ᱟᱨ ᱱᱩᱠᱩ ᱯᱞᱮᱭᱟᱨᱥ ᱠᱚᱦᱚᱸ ᱠᱚ ᱯᱷᱩᱴᱵᱚᱞ ᱯᱷᱤᱞᱰ ᱛᱮᱠᱚ ᱵᱚᱞᱚ ᱟᱠᱟᱱᱟ᱾ ᱚᱱᱠᱟ ᱧᱮᱧᱮᱞᱤᱭᱟᱹ ᱠᱚᱦᱚᱸ ᱟᱹᱰᱤ ᱟᱸᱥ ᱠᱟᱛᱮ ᱠᱚ ᱫᱩᱲᱩᱵ ᱟᱠᱟᱱᱟ᱾ ᱟᱨ ᱱᱚᱣᱟ ᱠᱷᱮᱞᱟ ᱫᱚ ᱛᱟᱦᱮᱸ ᱠᱟᱱᱟ ᱥᱤᱢᱚᱞᱫᱚᱦᱤ ᱥᱟᱭᱱᱤᱝ ᱠᱞᱟᱵᱽ᱾ ᱱᱩᱠᱩ ᱯᱞᱮᱭᱟᱨ ᱵᱚᱱ ᱧᱮᱞᱮᱫ ᱠᱚ, ᱱᱩᱠᱩ ᱫᱚ ᱱᱚᱣᱟ ᱫᱚ ᱚᱨᱜᱟᱱᱟᱭᱤᱡᱽ ᱞᱮᱫᱟ ᱠᱚ᱾ ᱛᱮᱦᱮᱧᱟᱜ ᱱᱚᱰᱮ ᱧᱮᱞ ᱦᱚᱪᱚ ᱵᱚᱱᱟ, ᱚᱠᱟᱴᱟᱜ ᱮᱛᱚᱦᱚᱵ ᱠᱚ ᱛᱟᱦᱮᱸ ᱠᱟᱱ, ᱱᱩᱠᱩ ᱫᱚ ᱟᱹᱰᱤ ᱴᱚᱯ ᱯᱞᱮᱭᱟᱨ ᱠᱟᱱᱟ ᱠᱚ, ᱟᱹᱰᱤ ᱥᱩᱯᱟᱨ ᱯᱞᱮᱭᱟᱨ ᱠᱟᱱᱟ ᱠᱚ᱾ ᱟᱨ ᱚᱱᱟ ᱛᱮᱜᱮ ᱛᱮᱦᱮᱧᱟᱜ ᱚᱠᱟᱴᱟᱜ ᱡᱮᱢᱚᱱ ᱟᱵᱚ ᱠᱚᱣᱟᱜ ᱡᱟᱸᱜᱟ ᱠᱚ ᱫᱟᱜᱽ ᱵᱟᱨᱦᱮ ᱨᱮᱵᱚᱱ ᱫᱚᱦᱚᱭ ᱢᱟ᱾ ᱱᱩᱠᱩ ᱯᱞᱮᱭᱟᱨ ᱫᱚ ᱟᱹᱰᱤ ᱛᱟᱹᱯᱤᱥ ᱜᱮᱭᱟ ᱠᱚ᱾ ᱟᱨ ᱜᱚᱜᱚ ᱠᱚᱦᱚᱸ ᱚᱱᱠᱟ ᱥᱟᱡᱟᱣ ᱥᱟᱯᱲᱟᱣ ᱠᱟᱛᱮ ᱟᱹᱰᱤ ᱢᱚᱡᱽ ᱠᱚ ᱦᱮᱡ ᱟᱠᱟᱱᱟ᱾ ᱱᱩᱠᱩ ᱩᱛᱛᱚᱨ ᱱᱟᱠᱷᱟ ᱨᱮᱱ ᱯᱞᱮᱭᱟᱨ ᱫᱚ ᱟᱨᱦᱚᱸ ᱟᱹᱰᱤ ᱛᱟᱹᱯᱤᱥ ᱜᱮᱭᱟ ᱠᱚ᱾ ᱠᱷᱮᱞᱟ ᱧᱮᱞ ᱞᱟᱹᱜᱤᱫ ᱛᱮ᱾ ᱟᱫᱚ ᱢᱟᱥᱮ ᱜᱚᱜᱚ ᱠᱚ ᱞᱟᱹᱭ ᱯᱮ, ᱚᱠᱚᱭᱴᱟᱜ ᱫᱚᱞ ᱯᱮ ᱥᱟᱯᱳᱨᱴ ᱠᱚᱣᱟ? ᱢᱟᱥᱮ ᱞᱟᱹᱭ ᱛᱟᱵᱚᱱ ᱯᱮ, ᱚᱠᱚᱭᱴᱟᱜ ᱫᱚᱞ ᱯᱮ ᱥᱟᱯᱳᱨᱴ ᱠᱟᱜ ᱠᱚᱣᱟ? ᱵᱟᱱᱟ ᱱᱟᱠᱷᱟ? ᱚ, ᱟᱪᱪᱷᱟ᱾ ᱚ, ᱞᱟᱹᱭ ᱠᱮᱫᱟ ᱠᱚ ᱠᱟᱛᱷᱟᱭ ᱵᱟᱱᱟ ᱱᱟᱠᱷᱟ ᱠᱚ ᱥᱟᱯᱳᱨᱴ ᱠᱟᱜ ᱠᱚᱣᱟ᱾ ᱟᱫᱚ ᱵᱟᱱᱟ ᱱᱟᱠᱷᱟ ᱢᱟ ᱵᱟᱠᱚ ᱡᱤᱛᱟᱹᱜᱼᱟ, ᱢᱤᱫ ᱫᱚᱞ ᱜᱮ ᱦᱟᱸᱜ ᱠᱚ ᱡᱤᱛᱟᱹᱜᱼᱟ᱾ ᱟᱨ ᱩᱱᱠᱩ ᱜᱮ ᱣᱤᱱᱟᱨ ᱴᱨᱚᱯᱷᱤ ᱫᱚᱠᱚ ᱧᱟᱢᱟ᱾ ᱢᱟᱥᱮ ᱯᱮᱲᱟ ᱠᱚ ᱞᱟᱹᱭ ᱛᱟᱵᱚᱱ ᱢᱮ, ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ? ᱚᱠᱟᱴᱟᱜ ᱱᱟᱦᱟᱜ ᱠᱚ ᱡᱤᱛᱟᱹᱜᱼᱟ? ᱚ, ᱩᱱᱠᱩ? ᱚ, ᱡᱤᱛᱟᱹᱜ ᱫᱚᱞᱮ ᱥᱟᱯᱳᱨᱴ ᱠᱟᱜ ᱠᱚᱣᱟ᱾ ᱟᱪᱪᱷᱟ, ᱟᱨ ᱚᱠᱚᱭᱴᱟᱜ ᱯᱮᱲᱟ ᱠᱚᱧ ᱠᱩᱞᱤᱭᱟ? ᱢᱟᱥᱮ ᱯᱮᱲᱟ ᱠᱚ, ᱟᱢ ᱞᱟᱹᱭ ᱛᱟᱵᱚᱱ ᱢᱮ, ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ? ᱦᱮᱸ? ᱵᱟᱹᱧ ᱞᱟᱹᱭ ᱫᱟᱲᱮᱭᱟᱜᱼᱟ ᱵᱟᱹᱵᱩ᱾ ᱦᱮᱸ? ᱵᱟᱹᱧ ᱞᱟᱹᱭ ᱫᱟᱲᱮᱭᱟᱜᱼᱟ᱾ ᱵᱟᱝ, ᱟᱫᱚ ᱱᱩᱠᱩ ᱵᱟᱨ ᱫᱚᱞ ᱠᱚ ᱠᱷᱮᱞᱟ ᱠᱟᱱᱟ ᱛᱚ, ᱟᱫᱚ ᱚᱠᱚᱭ ᱫᱚᱞ ᱠᱚ ᱡᱤᱛᱟᱹᱣ ᱞᱮᱱᱠᱷᱟᱱ? ᱢᱤᱫᱴᱮᱡ ᱫᱚᱠᱚ ᱡᱤᱛᱟᱹᱜᱼᱟ ᱦᱟᱸᱜ᱾ ᱦᱮᱸ ᱥᱮ, ᱟᱫᱚ ᱚᱠᱚᱭ ᱠᱚ ᱡᱤᱛᱟᱹᱣ ᱞᱮᱱᱠᱷᱟᱱ ᱟᱢ ᱢᱚᱡᱽ ᱮᱢ ᱟᱹᱭᱠᱟᱹᱣᱟ? ᱵᱟᱹᱧ ᱞᱟᱹᱭ ᱫᱟᱲᱮᱭᱟᱜᱼᱟ᱾ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱚ, ᱟᱪᱪᱷᱟ, ᱟᱪᱪᱷᱟ, ᱴᱷᱤᱠ ᱜᱮᱭᱟ᱾ ᱟᱫᱚ ᱚᱱᱮ ᱚᱱᱠᱟ ᱠᱚ ᱞᱟᱹᱭ ᱠᱮᱫᱟ ᱵᱚᱞᱮ, ᱵᱟᱱᱟᱨ ᱫᱚᱞ ᱜᱮ ᱟᱹᱰᱤ ᱢᱚᱡᱽ ᱠᱚ ᱮᱱᱮᱡ ᱠᱟᱱᱟ, ᱟᱫᱚ ᱚᱱᱟᱛᱮ ᱵᱟᱠᱚ ᱥᱟᱯᱳᱨᱴ ᱦᱟᱛᱟᱲ ᱠᱚᱣᱟ ᱠᱚᱣᱟ᱾ ᱟᱫᱚ ᱠᱚ ᱢᱮᱱᱫᱟ ᱵᱚᱞᱮ ᱵᱷᱟᱭᱜᱚ ᱚᱠᱟ ᱥᱮᱫ ᱟᱹᱪᱩᱨᱚᱜᱼᱟ, ᱚᱱᱛᱮ ᱜᱮ ᱦᱟᱸᱜ ᱠᱚ ᱡᱤᱛᱟᱹᱜᱼᱟ᱾ ᱟᱫᱚ ᱠᱚ ᱢᱮᱱᱫᱟ ᱠᱟᱛᱷᱟᱡ, ᱟᱫᱚ ᱠᱚ ᱢᱮᱱᱫᱟ ᱠᱟᱛᱷᱟᱡ ᱵᱷᱟᱭᱜᱚ ᱛᱟᱦᱮᱱ ᱠᱷᱟᱡ ᱵᱚᱞᱮ ᱥᱚᱥᱨᱚᱡ ᱦᱚᱸ ᱥᱟᱜᱟᱲ ᱠᱚ ᱚᱨ ᱜᱮᱭᱟ, ᱥᱟᱹᱨᱤ ᱠᱟᱱ ᱜᱮᱭᱟ? ᱠᱚ ᱚᱨᱮᱭᱟ ᱠᱚ᱾ ᱟᱫᱚ ᱴᱷᱤᱠ ᱚᱱᱠᱟ ᱜᱮ ᱵᱚᱞᱮ ᱩᱱᱠᱩ ᱦᱚᱸᱠᱚ ᱢᱮᱱᱫᱟ ᱵᱷᱟᱭ ᱜᱮ ᱚᱠᱟ ᱥᱮᱫ ᱦᱟᱸᱜ ᱟᱹᱪᱩᱨᱚᱜᱼᱟ ᱚᱱᱛᱮ ᱜᱮ ᱵᱚᱞᱮ ᱠᱚ ᱡᱤᱛᱟᱹᱜᱼᱟ ᱟᱨ ᱚᱱᱛᱮ ᱜᱮᱠᱚ ᱥᱟᱯᱳᱨᱴ ᱠᱚᱣᱟ᱾ ᱟᱨ ᱱᱚᱜᱼᱚ ᱱᱚᱝᱠᱟ ᱟᱹᱰᱤ ᱰᱩᱸᱜᱩᱫ, ᱟᱹᱰᱤ ᱞᱩᱪᱩᱫ ᱞᱩᱪᱩᱫ ᱜᱮ ᱛᱮᱦᱮᱧᱟᱜ ᱱᱚᱣᱟ ᱵᱚᱞ ᱠᱷᱮᱞᱟ ᱨᱮ ᱧᱮᱧᱮᱞᱤᱭᱟᱹ ᱠᱚᱦᱚᱸ ᱠᱚ ᱦᱮᱡ ᱟᱠᱟᱱᱟ᱾ ᱱᱚᱜᱼᱚ ᱱᱚᱝᱠᱟ᱾ ᱟᱨ ᱠᱷᱮᱞᱟ ᱫᱚ ᱚᱞᱨᱮᱰᱤ ᱥᱴᱟᱨᱴ ᱮᱱᱟ, ᱟᱨ ᱢᱤᱫ ᱜᱷᱟᱹᱲᱤ ᱛᱟᱭᱚᱢ ᱠᱷᱟᱱ ᱫᱟᱣ, ᱢᱟᱥᱮ ᱞᱟᱹᱭ ᱛᱟᱵᱚᱱ ᱢᱮ, ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ? ᱦᱳᱭ᱾ ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱮᱢ ᱠᱩᱥᱤᱜᱼᱟ? ᱵᱟᱹᱧ ᱞᱟᱹᱭ ᱫᱟᱲᱮᱭᱟᱜᱼᱟ᱾ ᱚᱠᱚᱭᱴᱟᱜ ᱫᱚᱞ? ᱵᱟᱢ ᱞᱟᱹᱭ ᱫᱟᱲᱮᱭᱟᱜᱼᱟ? ᱵᱟᱝ᱾ ᱩᱱᱤ᱾ ᱩᱱᱠᱤᱱ ᱠᱤᱱ ᱵᱟᱲᱟᱭᱟ᱾ ᱟᱪᱪᱷᱟ, ᱟᱢ ᱜᱚᱲᱚᱢ ᱵᱟ, ᱞᱟᱹᱭ ᱛᱟᱵᱚᱱ ᱢᱮ, ᱚᱠᱚᱭᱴᱟᱜ ᱫᱚᱞ ᱠᱚ ᱡᱤᱛᱟᱹᱣ ᱞᱮᱱᱠᱷᱟᱱ ᱢᱚᱡᱽ ᱮᱢ ᱟᱹᱭᱠᱟᱹᱣ ᱠᱮᱭᱟ? ᱚᱠᱚᱭᱴᱟᱜ ᱠᱚ ᱜᱳᱞᱟ ᱱᱟᱦᱟᱜ, ᱩᱱᱠᱩᱴᱟᱜ᱾ ᱩᱱᱠᱩ ᱜᱮ? ᱠᱷᱟᱡ ᱫᱚ᱾ ᱟᱪᱪᱷᱟ, ᱟᱪᱪᱷᱟ, ᱟᱪᱪᱷᱟ᱾ ᱚᱠᱟ ᱠᱷᱚᱱ ᱮᱢ ᱦᱮᱡ ᱠᱟᱱᱟ ᱦᱳ ᱜᱚᱲᱚᱢ ᱵᱟ ᱟᱢ ᱫᱚ? ᱱᱚᱰᱮ ᱥᱟᱨᱡᱚᱢ ᱜᱷᱩᱴᱩ᱾ ᱛᱤᱱᱟᱹᱜ ᱥᱟᱺᱜᱤᱧᱟ ᱱᱚᱰᱮ ᱠᱷᱚᱱ? ᱥᱮᱫᱟᱭ ᱵᱚᱞ ᱮᱢ ᱛᱷᱤᱭᱟᱹᱭᱮᱫ ᱠᱟᱱ ᱛᱟᱦᱮᱱ ᱜᱮᱭᱟ? ᱵᱟᱠᱷᱟᱡ ᱫᱚ᱾ ᱟᱹᱰᱤ ᱛᱟᱹᱯᱤᱥ ᱜᱮ? ᱛᱟᱹᱯᱤᱥ ᱜᱮ᱾ ᱪᱮᱫ ᱞᱮᱠᱟ ᱰᱟᱝᱨᱟ ᱠᱚᱢ ᱴᱩᱰᱤ ᱵᱷᱤᱸᱫᱟᱹᱲᱮᱫ ᱠᱚ ᱛᱟᱦᱮᱱ ᱜᱮᱭᱟ? ᱰᱟᱝᱨᱟ ᱫᱚ ᱪᱮᱫ, ᱦᱚᱲ᱾ ᱦᱚᱲ᱾ ᱟᱪᱪᱷᱟ, ᱟᱪᱪᱷᱟ᱾ ᱟᱨ ᱭᱟ ᱱᱩᱠᱩ ᱜᱟᱲ ᱧᱮᱞ ᱠᱚᱯᱮ ᱟᱹᱰᱤ ᱵᱚᱠᱟ᱾ ᱦᱮᱴ ᱥᱟᱞᱟ, ᱟᱭᱤᱥ, ᱟᱸᱡᱩ ᱫᱟᱹᱲ ᱟᱹᱜᱩᱭ ᱯᱮ ᱭᱟ, ᱦᱮᱴ᱾ ᱱᱩᱠᱩ ᱵᱚᱱ ᱧᱮᱞᱮᱫ ᱠᱚ ᱠᱟᱱ ᱥᱤᱫᱩ ᱠᱟᱹᱱᱦᱩ FC ᱟᱢᱜᱩᱲᱤ ᱟᱨ ᱱᱤᱭᱩ ᱥᱟᱜᱮᱱ FC ᱥᱤᱞᱟᱹᱢᱟᱛᱷᱟ ᱨᱮᱱ ᱯᱞᱮᱭᱟᱨᱥ ᱠᱚ, ᱱᱩᱠᱩ ᱵᱟᱱᱟᱨ ᱯᱞᱮᱭᱟᱨᱥ ᱠᱚᱜᱮ ᱮᱱᱟᱱ ᱨᱮᱠᱚ ᱜᱟᱯᱟᱞ ᱢᱟᱨᱟᱣ ᱠᱟᱫᱟ ᱟᱨ ᱚᱱᱟ ᱛᱮᱜᱮ ᱵᱟᱠᱚ ᱜᱳᱞ ᱫᱟᱲᱮᱭᱟᱜ ᱠᱟᱱᱟ᱾ ᱟᱹᱰᱤ ᱢᱚᱡᱽ ᱠᱚ ᱠᱷᱮᱞᱟᱭᱮᱫ ᱠᱟᱱᱟ᱾ ᱟᱨ ᱠᱚ ᱮᱱᱟᱱ ᱠᱚ ᱦᱩᱫᱤᱥᱚᱜ ᱠᱟᱱ ᱛᱟᱦᱮᱸ ᱠᱟᱱᱟ, ᱯᱟᱥᱮᱡ ᱛᱮᱦᱮᱧᱟᱜ ᱯᱷᱟᱭᱱᱟᱞ ᱠᱷᱮᱞᱟ ᱫᱚ ᱠᱤᱯᱟᱨ ᱫᱚ ᱵᱟᱵᱚᱱ ᱥᱟᱵ ᱦᱚᱪᱚ ᱠᱤᱱᱟ᱾ ᱤᱱᱟᱹᱜ ᱱᱟᱯᱤᱥ ᱠᱚ ᱠᱷᱮᱞᱟ ᱫᱟᱲᱮᱭᱟᱜ ᱠᱟᱱᱟ ᱯᱞᱮᱭᱟᱨᱥ ᱠᱚ᱾ ᱛᱚ ᱜᱟᱛᱮ ᱠᱚ, ᱧᱮᱞ ᱠᱮᱫᱟ ᱵᱚᱱ, ᱱᱚᱣᱟ ᱠᱷᱮᱞᱟ ᱫᱚ ᱟᱹᱰᱤ ᱜᱷᱟᱴᱟᱢᱟᱨ ᱜᱮ ᱛᱟᱦᱮᱸ ᱠᱟᱱᱟ᱾ ᱱᱩᱠᱩ ᱥᱤᱫᱩ ᱠᱟᱹᱱᱦᱩ FC ᱟᱨ ᱱᱤᱭᱩ ᱥᱟᱜᱮᱱ FC ᱛᱟᱞᱟᱨᱮ, ᱟᱨ ᱱᱩᱠᱩ ᱛᱟᱞᱟᱨᱮ ᱟᱹᱰᱤ ᱢᱚᱡᱽ ᱠᱷᱮᱞᱟ ᱦᱩᱭᱱᱟ᱾ ᱟᱨ ᱠᱷᱮᱞᱟ ᱛᱮᱫᱚ ᱩᱱᱠᱩᱣᱟᱜ ᱥᱠᱳᱨ ᱫᱚ 0-0 ᱜᱮ ᱛᱟᱦᱮᱱᱟ, ᱢᱮᱱᱠᱷᱟᱱ ᱱᱤᱛᱚᱜ ᱴᱨᱟᱭ ᱵᱨᱮᱠᱟᱨ ᱛᱮ ᱩᱱᱠᱩᱣᱟᱜ ᱨᱮᱡᱟᱞᱴ ᱫᱚ ᱩᱰᱩᱠᱚᱜᱼᱟ ᱱᱟᱦᱟᱜ᱾ ᱟᱫᱚ ᱵᱚᱱ ᱧᱮᱞᱟ, ᱧᱮᱞ ᱦᱚᱪᱚ ᱵᱚᱱᱟᱹᱧ᱾ ᱫᱟᱣᱮ ᱥᱟᱵ ᱫᱟᱲᱮ ᱠᱮᱫᱮᱭᱟ᱾ ᱥᱤᱫᱩ ᱠᱟᱹᱱᱦᱩ FC ᱨᱮᱱ ᱩᱱᱤ ᱦᱚᱸ ᱵᱟᱭ ᱵᱟᱛᱟᱣ ᱞᱮᱫᱟ᱾ ᱱᱤᱛ ᱵᱚᱱ ᱧᱮᱞᱮᱭᱟ ᱟᱨᱦᱚᱸ ᱥᱤᱫᱩ ᱠᱟᱹᱱᱦᱩ ᱨᱮᱱ ᱯᱞᱮᱭᱟᱨ᱾ ᱱᱩᱭ ᱦᱚᱸᱭ ᱜᱳᱞ ᱩᱛᱟᱹᱨ ᱠᱮᱫᱟ᱾ ᱱᱩᱭ ᱫᱚ ᱵᱟᱭ ᱜᱳᱞ ᱫᱟᱲᱮᱭᱟᱫᱟ᱾ ᱠᱤᱯᱟᱨ ᱯᱟᱥ ᱟᱫᱮᱭᱟ, ᱡᱟᱹᱱᱤᱡ ᱞᱟᱦᱟ ᱨᱮᱠᱤᱱ ᱜᱟᱞᱢᱟᱨᱟᱣ ᱫᱟᱲᱮᱭᱟᱜ ᱜᱮᱭᱟ᱾ ᱧᱮᱞ ᱠᱮᱫᱟᱢ? ᱛᱟᱹᱯᱤᱥ ᱜᱮᱭᱟ ᱱᱩᱭ ᱯᱞᱮᱭᱟᱨ ᱫᱚ᱾ ᱚᱲᱮᱡ ᱤᱫᱤ ᱠᱮᱫ ᱜᱮᱭᱟ᱾ ᱢᱟᱛᱷᱟ ᱨᱮᱱ ᱯᱞᱮᱭᱟᱨᱥ ᱠᱟᱱᱟᱭ ᱱᱩᱭ ᱫᱚ, ᱚᱲᱮᱡ ᱤᱫᱤᱭᱟ ᱱᱩᱭ ᱫᱚ᱾ ᱟᱭᱢᱟ ᱫᱤᱱ ᱚᱲᱮᱡ ᱠᱟᱜᱼᱟ᱾ ᱵᱟᱝ ᱧᱮᱞ ᱠᱮᱫᱮᱭᱟ ᱯᱮ? ᱱᱩᱭ ᱦᱚᱸᱭ ᱜᱳᱞ ᱠᱮᱫᱟ᱾ ᱠᱤᱯᱟᱨ ᱢᱟ ᱞᱟᱦᱟ ᱨᱮᱜᱮ ᱥᱤᱞᱮᱱᱰᱟᱨ ᱦᱟᱛᱟᱣ ᱠᱮᱫ᱾ ᱛᱟᱹᱯᱤᱥ ᱮᱱᱟ, ᱧᱮᱞ ᱠᱮᱫᱮᱭᱟ ᱯᱮ? ᱢᱟᱛᱷᱟ ᱨᱮᱱ ᱠᱤᱯᱟᱨ ᱦᱚᱸ ᱩᱱᱤ ᱵᱚᱱ ᱧᱮᱞᱮᱭᱟ ᱛᱤᱱᱟᱹᱜ ᱛᱟᱹᱯᱤᱥᱟᱭ᱾ ᱢᱟ ᱧᱮᱞᱮ ᱯᱮ ᱛᱤᱱᱟᱹᱜ ᱛᱟᱹᱯᱤᱥᱟᱭ, ᱧᱮᱞᱮ ᱯᱮ, ᱩᱫᱩᱜ ᱠᱟᱜᱼᱟᱭ᱾